ᱥᱟᱱᱟᱢ ᱵᱚᱭᱦᱟ ᱠᱚ ᱡᱚᱦᱟᱨ ᱜᱮ᱾ ᱡᱟᱦᱟᱸ ᱞᱮᱠᱟ ᱟᱯᱮ ᱯᱮ ᱵᱟᱲᱟᱭᱟ, ᱤᱧᱟᱹᱜ ᱧᱩᱛᱩᱢ ᱛᱟᱨᱟᱠᱟᱱᱛ ᱢᱩᱨᱢᱩ ᱟᱨ ᱤᱧ ᱫᱚ ᱟᱯᱮ ᱠᱚ ᱵᱟᱠᱷᱨᱟ ᱛᱮ ᱫᱤᱱ ᱦᱤᱞᱳᱜ ᱱᱟᱣᱟ ᱱᱟᱣᱟ ᱵᱷᱤᱰᱤᱭᱳ ᱵᱮᱱᱟᱣ ᱠᱟᱛᱮᱧ ᱟᱹᱜᱩᱭᱮᱫᱼᱟ᱾ ᱛᱚ ᱵᱚᱭᱦᱟ ᱠᱚ, ᱚᱱᱠᱟ ᱜᱮ ᱛᱮᱦᱮᱧ ᱢᱤᱫᱴᱮᱡ ᱤᱧ ᱱᱟᱣᱟ ᱵᱷᱤᱰᱤᱭᱳ ᱵᱮᱱᱟᱣ ᱠᱟᱛᱮᱧ ᱟᱹᱜᱩ ᱟᱠᱟᱫᱼᱟ, ᱡᱟᱦᱟᱸ ᱠᱤ ᱚᱱᱟ ᱫᱚ ᱱᱚᱣᱟ ᱟᱵᱚ ᱱᱟᱦᱟᱜ ᱞᱮᱠᱟᱱ ᱡᱩᱜᱽ ᱨᱮ ᱥᱳᱥᱟᱞ ᱢᱤᱰᱤᱭᱟ ᱫᱷᱳᱠᱟ ᱫᱷᱟᱲᱤ, ᱡᱟᱦᱟᱸ ᱞᱮᱠᱟ ᱠᱤ ᱯᱷᱮᱠ ᱠᱚᱞ ᱟᱨ ᱵᱟᱝ ᱚᱠᱟ ᱧᱩᱛᱩᱢ ᱟᱵᱚ ᱵᱟᱵᱚᱱ ᱵᱟᱲᱟᱭᱟ, ᱚᱱᱟ ᱟᱱᱡᱟᱱ ᱱᱚᱢᱵᱚᱨ ᱛᱮ ᱯᱷᱳᱱ ᱦᱤᱡᱩᱜᱼᱟ᱾ ᱛᱚ ᱚᱱᱟ ᱦᱮᱡ ᱠᱟᱛᱮ ᱚᱠᱟ ᱞᱮᱠᱟ ᱩᱱᱠᱩ ᱮᱲᱮ ᱠᱟᱛᱷᱟ ᱞᱟᱹᱭ ᱠᱟᱛᱮ ᱟᱵᱚ ᱴᱷᱮᱱ ᱠᱷᱚᱱ ᱟᱵᱚ, ᱢᱟᱱᱮ, ᱟᱨᱛᱷᱤᱠ ᱚᱵᱚᱥᱛᱷᱟ ᱠᱚ ᱦᱟᱹᱱ ᱠᱚ ᱵᱚᱦᱪᱟᱣ ᱵᱚᱱᱟ᱾ ᱛᱚ ᱚᱱᱟ ᱤᱧ ᱥᱟᱞᱟᱜ ᱢᱤᱫᱴᱤᱡ ᱤᱧᱟᱹᱜ ᱜᱷᱚᱴᱚᱱᱟ ᱦᱩᱭ ᱞᱮᱱ ᱛᱟᱦᱮᱸᱫ᱾ ᱛᱚ ᱚᱱᱟ ᱠᱟᱛᱷᱟ ᱜᱮ ᱛᱮᱦᱮᱧ ᱤᱧ ᱟᱯᱮᱧ ᱞᱟᱹᱭ ᱟᱯᱮᱭᱟ᱾ ᱛᱚ ᱵᱚᱭᱦᱟ ᱠᱚ, ᱠᱟᱛᱷᱟ ᱱᱚᱝᱠᱟᱭᱮᱱᱟ, ᱤᱧ ᱢᱤᱫ ᱫᱮᱠᱷᱟ ᱪᱷᱩᱴᱤ ᱦᱮᱡ ᱠᱟᱛᱮ ᱢᱚᱴᱮ ᱚᱲᱟᱜ ᱨᱮ 10 ᱫᱤᱱ ᱜᱤᱧ ᱦᱩᱭ ᱞᱮᱱ ᱛᱟᱦᱮᱸᱫ᱾ ᱛᱚ ᱩᱱ ᱡᱚᱦᱚᱜ ᱢᱤᱫᱴᱤᱡ ᱱᱚᱣᱟ ᱤᱧᱟᱹᱜ ᱱᱚᱢᱵᱚᱨ ᱛᱮ, ᱵᱟᱹᱧ ᱵᱟᱲᱟᱭᱟ, ᱚᱱᱟ ᱟᱱᱡᱟᱱ ᱱᱚᱢᱵᱚᱨ ᱛᱮ ᱠᱚᱞ ᱦᱮᱡ ᱮᱱᱟ᱾ ᱛᱚ ᱠᱚᱞ ᱦᱮᱡ ᱮᱱ ᱠᱷᱟᱱ ᱤᱧ ᱧᱮᱞ ᱠᱮᱫ ᱱᱚᱣᱟ ᱟᱱᱡᱟᱱ ᱱᱚᱢᱵᱚᱨ ᱠᱟᱱᱟ᱾ ᱛᱚ ᱨᱤᱥᱤᱵᱷ ᱠᱮᱜᱼᱟᱹᱧ᱾ ᱡᱚᱠᱷᱚᱱᱤᱧ ᱨᱤᱥᱤᱵᱷ ᱠᱮᱜᱼᱟ, ᱛᱚ ᱚᱱᱛᱮ ᱠᱷᱚᱱ ᱩᱱᱤ ᱦᱚᱲᱮ ᱞᱟᱹᱭ ᱠᱮᱜᱼᱟ, "ᱦᱮᱸ ᱫᱟᱫᱟ, ᱚᱠᱟ ᱞᱮᱠᱟ ᱢᱮᱱᱟᱢᱟ? ᱟᱨ ᱤᱧᱮᱢ ᱴᱷᱤᱠᱟᱹᱧ ᱠᱟᱱᱟ? ᱤᱧ ᱚᱠᱚᱭᱤᱧ ᱞᱟᱹᱭᱮᱜᱼᱟ?" "ᱩᱠᱩᱨ, ᱵᱟᱝᱟ ᱛᱚ᱾" "ᱟᱨᱮ ᱫᱟᱫᱟ, ᱵᱟᱢ ᱴᱷᱤᱠᱟᱹᱧ ᱠᱟᱱᱟ? ᱦᱟᱱᱮ ᱠᱟᱹᱥᱢᱤᱨ ᱨᱮᱞᱟᱝ ᱧᱮᱯᱮᱞ ᱞᱮᱱ ᱫᱚ, ᱤᱧ ᱫᱚ ᱨᱟᱡᱩ ᱢᱤᱥᱛᱨᱤ᱾ ᱡᱮ ᱟᱢ ᱜᱮᱛᱚ ᱱᱚᱣᱟ ᱱᱚᱢᱵᱚᱨᱮᱢ ᱮᱢᱟᱫᱤᱧ ᱛᱟᱦᱮᱸᱫ, ᱟᱨᱮᱢ ᱞᱟᱹᱭᱟᱫᱤᱧ ᱛᱟᱦᱮᱸᱫ ᱡᱮ ᱡᱟᱦᱟᱱᱟᱜ ᱚᱥᱩᱵᱤᱫᱷᱟᱜᱼᱟ, ᱡᱟᱦᱟᱸ ᱫᱩᱠ ᱵᱤᱯᱚᱫ ᱦᱩᱭᱩᱜᱼᱟ, ᱡᱟᱦᱟᱱᱟᱜ ᱯᱨᱚᱵᱞᱮᱢ ᱦᱩᱭᱩᱜᱼᱟ, ᱛᱚ ᱟᱢ ᱱᱚᱣᱟ ᱱᱚᱢᱵᱚᱨ ᱛᱮ ᱯᱷᱳᱱᱟᱹᱧ ᱢᱮ᱾ ᱛᱚ ᱚᱱᱟ ᱛᱮᱜᱮ ᱟᱢᱤᱧ ᱯᱷᱳᱱ ᱟᱠᱟᱫ ᱢᱮᱭᱟ, ᱤᱱᱟᱹ ᱞᱟᱹᱜᱤᱫ ᱮᱢ ᱦᱤᱲᱤᱧ ᱠᱮᱫᱟ ᱥᱮ ᱪᱮᱫ?" "ᱟᱪᱪᱷᱟ, ᱟᱢ ᱫᱚ ᱨᱟᱡᱩ ᱢᱤᱥᱛᱨᱤ? ᱦᱚᱸ, ᱴᱷᱤᱠ ᱜᱮᱭᱟ᱾" ᱛᱚ ᱤᱧ ᱢᱚᱱᱮ ᱛᱤᱧ ᱵᱷᱟᱹᱵᱤᱭᱟ, ᱚᱠᱚᱭ ᱨᱟᱡᱩ ᱢᱤᱥᱛᱨᱤ? ᱚᱠᱚᱭ ᱨᱟᱡᱩ ᱢᱤᱥᱛᱨᱤ ᱦᱚᱸ ᱛᱚ ᱢᱳᱵᱟᱭᱤᱞ ᱱᱚᱢᱵᱚᱨ ᱢᱟ ᱚᱱᱠᱟ ᱵᱟᱹᱧ ᱮᱢ ᱟᱠᱟᱫ ᱠᱚᱣᱟ᱾ ᱦᱚᱸ, ᱦᱩᱭ ᱵᱟᱹᱲᱤᱡ ᱠᱚᱜᱼᱟ ᱯᱟᱞᱮ, ᱚᱠᱚᱭ ᱦᱩᱭ ᱠᱚᱜᱼᱟ᱾ ᱦᱚᱸ, ᱴᱷᱤᱠ ᱜᱮᱭᱟ᱾ ᱟᱢ ᱪᱮᱫ ᱠᱟᱛᱷᱟ? ᱪᱮᱫ ᱮᱢ ᱯᱷᱳᱱ ᱞᱮᱜᱼᱟ? ᱪᱮᱫ ᱠᱷᱟᱹᱛᱤᱨᱮᱢ ᱯᱷᱳᱱ ᱞᱮᱜᱼᱟ? "ᱟᱨᱮ ᱫᱟᱫᱟ, ᱤᱧ ᱱᱮᱛᱟᱨ ᱨᱮ ᱠᱟᱹᱥᱢᱤᱨ ᱨᱮ ᱩᱱ ᱡᱚᱦᱚᱜ ᱢᱟᱧ ᱠᱟᱹᱢᱤᱭᱮᱫ ᱛᱟᱦᱮᱸᱫ, ᱟᱨ ᱚᱸᱰᱮ ᱢᱟ ᱱᱚᱣᱟ ᱠᱳᱨᱳᱱᱟ ᱦᱮᱡ ᱮᱱᱟ, ᱠᱳᱨᱳᱱᱟ ᱯᱚᱨᱮ ᱠᱟᱹᱢᱤ ᱡᱷᱚᱛᱚ ᱵᱚᱱᱫ ᱮᱱᱟ᱾ ᱛᱟᱨᱯᱚᱨᱮ ᱩᱱᱤ ᱡᱮ ᱴᱷᱤᱠᱟᱹᱫᱟᱨ ᱴᱷᱮᱱ ᱟᱞᱮ ᱞᱮ ᱠᱟᱹᱢᱤ ᱞᱮᱜᱼᱟ ᱥᱮ, ᱩᱱᱤ ᱯᱩᱭᱥᱟᱹ ᱦᱚᱸ ᱵᱟᱭ ᱮᱢᱟᱫᱤᱧᱟ᱾ ᱛᱚ ᱚᱱᱟ ᱠᱷᱟᱹᱛᱤᱨ ᱟᱫᱚ ᱚᱸᱰᱮ ᱵᱟᱹᱜᱤ ᱠᱟᱛᱮ ᱱᱮᱛᱟᱨ ᱫᱚ ᱟᱥᱟᱢ ᱨᱤᱧ ᱦᱮᱡ ᱮᱱᱟ᱾ ᱟᱥᱟᱢ ᱦᱮᱡ ᱠᱟᱛᱮ ᱟᱥᱟᱢ ᱨᱮ ᱱᱚᱰᱮ ᱛᱮᱡᱽᱯᱩᱨ ᱨᱮ ᱢᱤᱫᱴᱤᱡ, ᱛᱮᱡᱽᱯᱩᱨ ᱰᱤᱥᱴᱨᱤᱠᱴ ᱨᱮ ᱱᱚᱰᱮ ᱵᱟᱵᱟ ᱨᱟᱢᱫᱮᱵᱟᱜ ᱯᱚᱛᱚᱧᱡᱚᱞᱤ ᱭᱳᱜᱽ ᱥᱮᱱᱴᱟᱨ ᱛᱮᱭᱟᱨᱚᱜ ᱠᱟᱱᱟ, ᱟᱨ ᱱᱚᱰᱮ ᱱᱮᱛᱟᱨ ᱫᱚᱧ ᱠᱟᱹᱢᱤᱭᱮᱫᱼᱟ᱾" "ᱟᱪᱪᱷᱟ, ᱟᱹᱰᱤ ᱱᱟᱯᱟᱭ ᱠᱟᱛᱷᱟ᱾ ᱟᱨ ᱪᱮᱫ ᱫᱟᱫᱟ, ᱱᱚᱰᱮ ᱤᱧ ᱟᱨ ᱢᱤᱫᱴᱤᱡ ᱞᱮᱵᱚᱨ ᱢᱮᱱᱟᱭᱟ, ᱟᱹᱞᱤᱧ ᱵᱟᱨ ᱦᱚᱲ ᱱᱚᱰᱮ ᱞᱤᱧ ᱠᱟᱹᱢᱤᱭᱮᱫᱼᱟ᱾ ᱟᱪᱪᱷᱟ, ᱟᱨ ᱫᱟᱫᱟ ᱚᱠᱟ ᱞᱮᱠᱟ ᱢᱮᱱᱟᱢᱟ? ᱦᱮᱸ, ᱱᱟᱯᱟᱭ ᱜᱮ ᱢᱤᱱᱟᱹᱧᱟ᱾ ᱟᱢ ᱦᱚᱸ ᱱᱟᱯᱟᱭ ᱜᱮ ᱢᱮᱱᱟᱢᱟ? ᱦᱮᱸ, ᱤᱧ ᱦᱚᱸ ᱱᱟᱯᱟᱭ ᱜᱮ ᱢᱤᱱᱟᱹᱧᱟ᱾ ᱢᱮᱱᱠᱷᱟᱱ ᱫᱟᱫᱟ, ᱢᱤᱫᱴᱤᱡ ᱠᱟᱛᱷᱟ ᱟᱢ ᱴᱷᱮᱱ ᱛᱟᱦᱮᱸᱭᱟ᱾ ᱪᱮᱫ ᱠᱟᱛᱷᱟ ᱛᱟᱦᱮᱸᱭᱟ? ᱟᱨᱮ ᱫᱟᱫᱟ, ᱠᱟᱛᱷᱟ ᱢᱟᱱᱮ ᱢᱤᱫᱴᱤᱡ ᱠᱟᱛᱷᱟ ᱟᱢ ᱠᱷᱟᱹᱛᱤᱨ ᱟᱢ ᱴᱷᱮᱱᱤᱧ ᱯᱷᱳᱱ ᱞᱮᱫᱼᱟ᱾ ᱪᱮᱫ ᱠᱟᱛᱷᱟ ᱞᱟᱹᱭ ᱛᱟᱵᱚᱱ ᱢᱮ? ᱟᱨᱮ ᱫᱟᱫᱟ, ᱤᱧ ᱴᱷᱮᱱ ᱡᱟᱦᱟᱸ ᱱᱩᱭ ᱤᱧᱤᱡ ᱞᱮᱵᱚᱨ ᱥᱮ, ᱩᱱᱤ ᱪᱷᱳᱴᱩ, ᱡᱟᱦᱟᱸᱭ ᱤᱧ ᱥᱟᱞᱟᱜ ᱠᱟᱹᱢᱤᱭᱮᱫᱼᱟᱭ, ᱩᱱᱤ ᱱᱚᱰᱮ ᱱᱤᱭᱟᱹᱭ ᱞᱟᱭᱮᱫ ᱛᱟᱦᱮᱸᱫ᱾ ᱛᱚ ᱱᱤᱭᱟᱹᱭ ᱞᱟᱭᱮᱫ ᱛᱟᱦᱮᱸᱫ ᱢᱟᱱᱮ, ᱱᱚᱰᱮ ᱢᱤᱫᱴᱤᱡ ᱡᱤᱱᱤᱥᱮ ᱧᱟᱢ ᱟᱠᱟᱫᱼᱟ᱾ ᱡᱤᱱᱤᱥᱮ ᱧᱟᱢ ᱟᱠᱟᱫᱼᱟ? ᱪᱮᱫ ᱡᱤᱱᱤᱥᱮ ᱧᱟᱢ ᱟᱠᱟᱫᱼᱟ? ᱟᱨᱮ ᱫᱟᱫᱟ, ᱡᱤᱱᱤᱥ ᱢᱟᱱᱮ ᱱᱩᱭ ᱱᱚᱰᱮ ᱞᱟ ᱞᱟᱛᱮ ᱥᱚᱱᱟ ᱨᱮᱭᱟᱜ ᱵᱤᱥᱠᱩᱴ ᱮ ᱧᱟᱢ ᱟᱠᱟᱫᱼᱟ᱾ ᱟᱪᱪᱷᱟ, ᱥᱚᱱᱟ ᱨᱮᱭᱟᱜ ᱵᱤᱥᱠᱩᱴ ᱧᱟᱢ ᱟᱠᱟᱫᱼᱟ? ᱦᱮᱸ, ᱧᱟᱢ ᱟᱠᱟᱫᱼᱟᱭ᱾ ᱟᱫᱚ ᱤᱧ ᱫᱚ ᱪᱮᱫᱟᱜ ᱮᱢ ᱞᱟᱹᱭᱟᱹᱧ ᱠᱟᱱᱟ? ᱟᱨᱮ ᱫᱟᱫᱟ, ᱚᱱᱟ ᱛᱮᱜᱮ ᱛᱚ ᱟᱢᱤᱧ ᱞᱟᱹᱭᱟᱢ ᱠᱟᱱᱟ᱾ ᱟᱢ ᱵᱟᱹᱧ ᱞᱟᱹᱭᱟᱢ ᱠᱷᱟᱱ ᱟᱨ ᱚᱠᱚᱭᱤᱧ ᱞᱟᱹᱭᱟᱭᱟ? ᱢᱮᱱᱠᱷᱟᱱ ᱫᱟᱫᱟ, ᱚᱱᱟ ᱦᱤᱞᱳᱜ ᱚᱱᱟ ᱛᱤᱥᱮ ᱧᱟᱢ ᱠᱮᱫ, ᱮᱱ ᱦᱤᱞᱳᱜ ᱠᱷᱚᱱ ᱟᱹᱞᱤᱧ ᱵᱩᱫᱷᱤ ᱟᱫ ᱟᱠᱟᱱ ᱛᱟᱹᱞᱤᱧᱟ, ᱪᱮᱫ ᱞᱤᱧ ᱪᱤᱠᱟᱹᱭᱟ, ᱪᱮᱫ ᱵᱟᱹᱞᱤᱧ ᱪᱤᱠᱟᱹᱭᱟ᱾ ᱛᱚ ᱤᱧ ᱟᱹᱰᱤ ᱜᱟᱱ ᱩᱭᱦᱟᱹᱨ ᱠᱟᱛᱮᱧ ᱵᱷᱟᱹᱵᱤ ᱠᱮᱫᱟ, ᱟᱪᱪᱷᱟ, ᱟᱪᱪᱷᱟ, ᱩᱱᱤ ᱫᱟᱫᱟ ᱱᱚᱢᱵᱚᱨᱮ ᱮᱢᱟᱫᱤᱧ ᱛᱟᱦᱮᱸᱫ, ᱛᱚ ᱩᱱᱤᱧ ᱯᱷᱳᱱᱟᱭ ᱜᱮ, ᱚᱱᱟ ᱛᱮᱜᱮ ᱟᱢᱤᱧ ᱯᱷᱳᱱ ᱟᱠᱟᱫ ᱢᱮᱭᱟ᱾ ᱟᱪᱪᱷᱟ, ᱚ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱟᱫᱚ ᱛᱚᱵᱮ ᱚᱱᱟ ᱵᱟᱹᱵᱤᱱ ᱟᱹᱠᱷᱨᱤᱧᱮᱜᱼᱟ? ᱟᱨᱮ ᱫᱟᱫᱟ, ᱪᱮᱫ ᱞᱮᱠᱟ ᱠᱟᱛᱷᱟᱢ ᱞᱟᱹᱭᱮᱫᱼᱟ? ᱟᱹᱠᱷᱨᱤᱧ ᱟᱹᱞᱤᱧ, ᱚᱠᱟ ᱨᱮᱞᱤᱧ ᱟᱹᱠᱷᱨᱤᱧᱟ? ᱱᱚᱰᱮ ᱞᱤᱧ ᱟᱹᱠᱷᱨᱤᱧ ᱞᱮᱠᱷᱟᱱ ᱦᱚᱲ ᱠᱚ ᱵᱟᱲᱟᱭᱟ, ᱢᱤᱫ ᱫᱤᱱ ᱦᱤᱞᱳᱜ ᱯᱩᱞᱤᱥ ᱠᱚ ᱵᱟᱲᱟᱭ ᱞᱮᱠᱷᱟᱱ, ᱦᱮᱸ, ᱟᱹᱞᱤᱧ ᱪᱮᱫ ᱠᱚ ᱢᱮᱛᱟ ᱞᱤᱧᱟ? ᱟᱹᱞᱤᱧ ᱠᱚ ᱥᱟᱵ ᱤᱫᱤ ᱞᱤᱧᱟ, ᱪᱮᱫ ᱞᱤᱧ ᱞᱟᱹᱭᱟ, ᱪᱮᱫ ᱵᱟᱹᱞᱤᱧ ᱞᱟᱹᱭᱟ, ᱦᱩᱥ ᱩᱰᱟᱹᱣ ᱛᱤᱧᱟ᱾ ᱚᱱᱟ ᱠᱷᱟᱹᱛᱤᱨ ᱛᱮᱜᱮ ᱛᱚ ᱟᱢᱤᱧ ᱯᱷᱳᱱ ᱟᱠᱟᱫ ᱢᱮᱭᱟ᱾ ᱟᱞᱮ ᱫᱟᱫᱟ, ᱟᱹᱞᱤᱧ ᱫᱚ ᱢᱟᱱᱮ ᱟᱢ ᱯᱷᱟᱭᱫᱟ ᱯᱚᱦᱚᱸᱪᱟᱣ ᱵᱟᱠᱷᱨᱟ ᱞᱤᱧ ᱯᱷᱳᱱ ᱟᱠᱟᱫ ᱢᱮᱭᱟ, ᱱᱚᱣᱟ ᱫᱚ ᱟᱢ ᱢᱟᱱᱮ ᱤᱫᱤ ᱵᱟᱠᱷᱨᱟ ᱞᱤᱧ ᱯᱷᱳᱱ ᱟᱠᱟᱫ ᱢᱮᱭᱟ᱾ ᱟᱨᱮ ᱤᱧ ᱪᱮᱫ ᱤᱧ ᱢᱮᱱᱟ? ᱦᱚᱸ, ᱴᱷᱤᱠ ᱜᱮᱭᱟ, ᱦᱟᱯᱮ, ᱦᱟᱯᱮ, ᱤᱧ ᱠᱟᱹᱡ ᱢᱟᱱᱮ ᱵᱩᱫᱷᱤ ᱫᱤᱥᱟᱹᱭᱟᱹᱧ, ᱦᱟᱯᱮ ᱤᱧ ᱠᱟᱹᱡ ᱤᱧ ᱵᱷᱟᱹᱵᱤ ᱧᱚᱜ ᱞᱮᱜᱮ, ᱛᱟᱨᱯᱚᱨᱮ ᱟᱢᱤᱧ ᱞᱟᱹᱭ ᱟᱢᱟ᱾